ᱚᱠᱟ ᱠᱚ ᱢᱮᱛᱟᱜᱼᱟ, ᱡᱟᱦᱟᱸ ᱫᱚ ᱟᱵᱚ ᱨᱤᱛᱩ ᱫᱚ ᱵᱟᱝ, ᱫᱟᱸᱥᱟᱭ ᱪᱟᱸᱫᱳ, ᱦᱮᱢᱟᱞ ᱨᱤᱛᱩ ᱨᱮ ᱥᱮ ᱦᱮᱢᱟᱞ ᱨᱤᱛᱩ ᱡᱚᱠᱷᱚᱱ ᱟᱬᱜᱚᱱᱟ, ᱩᱱ ᱡᱚᱠᱷᱚᱱ ᱨᱚᱦᱚᱲ ᱟᱨ ᱨᱤᱛᱩ ᱟᱹᱨᱤ ᱦᱚᱭ ᱥᱟᱶ ᱚᱫᱟ ᱫᱚᱨᱭᱟ ᱦᱚᱭ ᱠᱤᱱᱟ ᱛᱟᱯᱟᱢ ᱠᱟᱠᱷᱟᱱᱟᱜ ᱛᱮ ᱵᱚᱸᱜᱟ ᱫᱚᱨᱭᱟ ᱨᱮ ᱟᱹᱰᱤ ᱫᱟᱲᱮᱭᱟᱱ ᱵᱷᱟᱨᱰᱩ ᱦᱚᱭ ᱵᱩᱥᱟᱹᱲᱚᱜᱼᱟ᱾ ᱟᱨ ᱚᱱᱟ ᱠᱟᱠᱷᱟᱱᱟᱜ ᱛᱮ ᱥᱟᱢᱟᱝ ᱥᱚᱸᱜᱷᱟ ᱠᱚᱨᱮᱱᱟᱜ ᱯᱚᱱᱚᱛ ᱠᱚᱨᱮ ᱟᱹᱰᱤ ᱵᱟᱹᱲᱤᱡ ᱟᱱ ᱦᱚᱭ ᱰᱤᱜᱽᱞᱟᱹᱣ ᱵᱩᱥᱟᱹᱲᱚᱜᱼᱟ᱾ ᱱᱤᱭᱟᱹ ᱜᱮ ᱟᱹᱥᱤᱱ ᱰᱤᱜᱽᱞᱟᱹᱣ ᱦᱚᱭ ᱠᱚ ᱢᱮᱛᱟᱜᱼᱟ, ᱥᱮ ᱟᱹᱥᱤᱱ ᱰᱤᱜᱽᱞᱟᱹᱣ ᱦᱚᱭ ᱛᱮ, ᱧᱩᱛᱩᱢ ᱛᱮ ᱥᱚᱫᱚᱨᱚᱜᱼᱟ᱾ ᱯᱚᱪᱷᱤᱢ ᱵᱟᱝᱞᱟ ᱨᱮᱭᱟᱜ ᱟᱹᱥᱤᱱ ᱪᱟᱸᱫᱳ ᱥᱤᱨᱡᱟᱹᱣ ᱠᱟᱠᱷᱟᱱᱟᱜ ᱛᱮ ᱱᱤᱭᱟᱹ ᱵᱷᱟᱨᱰᱩ ᱦᱚᱭ ᱫᱚ ᱟᱹᱥᱤᱱ ᱡᱷᱚᱲ ᱦᱚᱸᱠᱚ ᱢᱮᱛᱟᱜ ᱠᱟᱱᱟ᱾ ᱱᱤᱭᱟᱹ ᱫᱚ ᱮᱛᱚᱢ ᱵᱟᱝᱜᱟᱞ ᱨᱮᱱᱟᱜ ᱛᱟᱞᱟᱨᱮ ᱥᱮ ᱛᱟᱞᱟ ᱛᱟᱞᱟᱨᱮ ᱥᱮ ᱛᱟᱞᱟ ᱠᱚᱨᱮ ᱰᱩᱵᱟᱹᱭᱮ ᱥᱤᱨᱡᱟᱹᱣᱟ᱾